ᱦᱟᱢᱟᱨ ᱚᱱᱟ ᱥᱚᱢᱟᱫᱷᱤ ᱦᱩᱭᱩᱜ ᱠᱟᱱᱟ ᱵᱚᱞᱮ, ᱤᱭᱟᱹ ᱥᱟᱸᱫᱮᱥ ᱵᱚᱞᱮ ᱮᱢᱟ ᱞᱟᱹᱜᱤᱫ ᱞᱮ᱾ ᱟᱫᱚ ᱱᱚᱣᱟ ᱫᱚ ᱵᱚᱞᱮ ᱯᱟᱨᱟᱱᱤᱠ ᱦᱚᱛᱮ ᱛᱮ ᱵᱚᱞᱮ᱾ ᱟᱪᱪᱷᱟ᱾ ᱩᱱᱤ ᱵᱮᱡᱷᱟ ᱛᱩᱧ ᱵᱟᱞᱟ 1000 ᱴᱟᱠᱟ ᱯᱟᱲᱟᱜ ᱠᱟᱱᱟ᱾ ᱟᱪᱪᱷᱟ, ᱟᱪᱪᱷᱟ, ᱱᱩᱭ ᱯᱟᱨᱟᱱᱤᱠ ᱮ ᱮᱢᱟᱭ ᱠᱟᱱ ᱛᱟᱵᱚᱱᱟ, ᱱᱩᱭ ᱫᱚ ᱵᱮᱡᱷᱟ ᱛᱩᱧ ᱡᱚᱥ ᱠᱟᱫᱟ ᱚᱠᱚᱭᱴᱟᱜ, ᱱᱩᱭ 1000 ᱴᱟᱠᱟᱭ ᱮᱢᱟᱭ ᱠᱟᱱ ᱛᱟᱵᱚᱱᱟ᱾ ᱟᱫᱚ ᱱᱚᱝᱠᱟ ᱜᱮ ᱟᱨᱦᱚᱸ᱾ ᱦᱮᱸ, ᱦᱮᱸ, ᱢᱟ, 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 ᱰᱚᱵᱚᱜ ᱦᱟᱞ᱾ ᱢᱟ, ᱢᱟ, ᱚᱱᱟ ᱠᱚᱨᱮ ᱰᱚᱵᱚᱜ ᱟᱯᱮᱭᱟ᱾ ᱦᱮᱸ, ᱛᱤᱦᱤᱧ ᱫᱚ ᱞᱟᱹᱴᱩ ᱟᱨ ᱠᱟᱹᱴᱤᱡ ᱰᱚᱵᱚᱜ᱾ ᱱᱩᱭ ᱫᱚ ᱥᱟᱹᱜᱩᱱ ᱡᱟᱶᱟᱭ ᱢᱮᱱᱛᱮ ᱵᱤᱛᱟᱹᱜ ᱠᱟᱱᱟ᱾ ᱱᱩᱭᱴᱟᱜ? ᱵᱟᱝ, ᱵᱟᱝ, ᱦᱟᱹᱱᱤ᱾ ᱟᱪᱪᱷᱟ, ᱱᱩᱭ ᱫᱚ ᱥᱟᱹᱜᱩᱱ ᱡᱟᱶᱟᱭ ᱢᱮᱱᱛᱮ ᱠᱟᱛᱷᱟᱭ ᱵᱤᱛᱟᱹᱜ ᱠᱟᱱ ᱛᱟᱵᱚᱱᱟ, ᱚᱠᱚᱭ ᱵᱮᱡᱷᱟᱭ ᱡᱚᱥ ᱠᱮᱫ ᱛᱟᱵᱚᱱᱟ ᱩᱱᱤ ᱫᱚ᱾ ᱟᱫᱚ ᱱᱚᱜᱼᱚ ᱱᱚᱝᱠᱟ ᱛᱤᱦᱤᱧ ᱫᱚ ᱞᱟᱹᱴᱩ ᱠᱚ ᱟᱨ ᱠᱟᱹᱴᱤᱡ ᱠᱚ ᱡᱚᱛᱚ ᱠᱟᱛᱷᱟ ᱰᱚᱵᱚᱜ ᱜᱮ ᱜᱟᱱᱚᱜᱼᱟ ᱛᱤᱦᱤᱧ ᱫᱚ᱾ ᱠᱟᱹᱴᱤᱡ ᱦᱚᱸ ᱰᱚᱵᱚᱜ ᱮᱭᱟ᱾ ᱟᱫᱚ ᱢᱟ ᱦᱚᱸ ᱫᱤᱥᱚᱢ ᱨᱮᱱ ᱟᱵᱚ ᱡᱚᱛᱚ ᱵᱚᱭᱦᱟ ᱠᱚ, ᱜᱟᱛᱮ ᱯᱮᱲᱟ ᱠᱚ ᱧᱮᱞ ᱛᱟᱵᱚᱱ ᱯᱮ, ᱱᱚᱜᱼᱚ ᱱᱚᱝᱠᱟ ᱠᱟᱱᱟ ᱟᱵᱚ ᱥᱟᱱᱛᱟᱲ ᱥᱚᱢᱟᱡᱽ ᱨᱮᱭᱟᱜ ᱱᱤᱭᱚᱢ ᱠᱚ᱾ ᱟᱭᱢᱟ ᱦᱚᱲ ᱫᱚ ᱵᱟᱵᱚᱱ ᱵᱟᱲᱟᱭᱟ, ᱜᱤᱫᱽᱨᱟᱹ ᱠᱚ ᱱᱤᱛᱚᱜ ᱥᱚᱦᱚᱨ ᱵᱟᱡᱟᱨ ᱚᱠᱟ ᱠᱚᱨᱮ ᱠᱚ ᱛᱟᱦᱮᱱ ᱛᱟᱵᱚᱱᱟ᱾ ᱟᱫᱚ ᱢᱟ ᱱᱚᱜᱼᱚᱭ ᱵᱚᱱ ᱧᱮᱞ ᱡᱚᱝ ᱠᱟᱱ, ᱱᱚᱝᱠᱟ ᱵᱚᱱ ᱪᱮᱫᱟ᱾ ᱴᱷᱤᱠ ᱜᱮᱭᱟ, ᱴᱷᱤᱠ ᱜᱮᱭᱟ᱾ ᱛᱚᱵᱮ ᱜᱟᱛᱮ ᱠᱚ, ᱯᱮᱲᱟ ᱞᱮ ᱦᱮᱡ ᱮᱱᱟ, ᱟᱹᱰᱤ ᱢᱚᱡᱽ ᱞᱮ ᱡᱚᱢ ᱵᱟᱲᱟ ᱦᱚᱪᱚ ᱠᱮᱫ ᱞᱮᱭᱟ᱾ ᱟᱫᱚ ᱱᱤᱛᱚᱜ ᱫᱚ ᱵᱮᱡᱷᱟ ᱛᱩᱧ ᱥᱮᱫ ᱞᱮ ᱪᱟᱞᱟᱜ ᱠᱟᱱᱟ᱾ ᱟᱫᱚ ᱚᱠᱟ ᱥᱮᱫ ᱨᱮ ᱵᱮᱡᱷᱟ ᱠᱚ ᱛᱩᱧ ᱮᱫᱟ, ᱪᱚᱞᱚ ᱛᱚ ᱚᱱᱛᱮ ᱜᱮᱵᱚᱱ ᱪᱟᱞᱟᱣ ᱞᱮᱱ ᱜᱮ᱾ ᱤᱫᱤ ᱞᱮᱢ ᱵᱮᱡᱷᱟ ᱛᱩᱧ ᱥᱮᱫ᱾ ᱦᱟᱱᱮ ᱠᱩᱞᱦᱤ ᱢᱩᱪᱟᱹᱫ ᱥᱮ ᱦᱟᱱᱮ ᱥᱠᱩᱞ ᱚᱲᱟᱜ ᱥᱮᱫ᱾ ᱥᱠᱩᱞ ᱚᱲᱟᱜ ᱥᱮᱫ᱾ ᱛᱚᱵᱮ ᱪᱚᱞᱚ ᱛᱚ ᱚᱱᱛᱮ ᱜᱮᱵᱚᱱ ᱪᱟᱞᱟᱣ ᱞᱮᱱ ᱜᱮ᱾ ᱦᱮᱸ, ᱪᱚᱞᱚ ᱵᱚᱱ ᱪᱟᱞᱟᱣ ᱞᱮᱱ ᱜᱮ᱾ ᱠᱩᱞᱦᱤ ᱫᱚ ᱱᱚᱜᱼᱚ ᱱᱚᱝᱠᱟ ᱱᱚᱣᱟ ᱟᱹᱛᱩ ᱨᱮᱱᱟᱜ ᱫᱚ ᱦᱟᱱ ᱦᱟᱱᱛᱮ ᱦᱟᱹᱵᱤᱡ ᱟᱹᱰᱤ ᱢᱩᱥᱠᱤᱞ᱾ ᱱᱚᱣᱟ ᱠᱚ ᱠᱩᱞᱦᱤ ᱫᱚ ᱚᱲᱟᱜ ᱠᱷᱚᱱ ᱱᱚᱜᱼᱚ ᱱᱚᱝᱠᱟ᱾ ᱟᱨ ᱱᱚᱣᱟ ᱪᱤᱱᱤᱥ ᱠᱚᱞᱮ ᱩᱰᱩᱝ ᱮᱱᱟ᱾ ᱟᱫᱚ ᱱᱤᱛᱚᱜ ᱫᱚ ᱟᱞᱮ ᱦᱚᱸ ᱪᱟᱞᱟᱜ ᱦᱩᱭᱩᱜᱼᱟ ᱦᱟᱱᱛᱮ ᱫᱚ ᱵᱮᱡᱷᱟ ᱛᱩᱧ, ᱦᱟᱱᱛᱮ ᱫᱚ ᱚᱱᱛᱮ ᱞᱮ ᱪᱟᱞᱟᱣ ᱞᱮᱱ ᱛᱟᱵᱚᱱ ᱜᱮ ᱱᱤᱛᱚᱜ ᱫᱚ ᱵᱮᱡᱷᱟ ᱛᱩᱧ ᱥᱮᱫ᱾ ᱟᱫᱚ ᱪᱚᱞᱚ ᱛᱚ ᱢᱚᱰᱷᱟ ᱞᱮᱵᱚᱱ ᱵᱮᱡᱷᱟ ᱛᱩᱧ ᱥᱮᱫ ᱜᱮ᱾ ᱜᱟᱛᱮ ᱠᱚ, ᱪᱟᱞᱟᱜ ᱠᱟᱱᱟᱞᱮ ᱴᱷᱟᱢᱟᱭ ᱴᱷᱩᱠᱟᱹᱭ, ᱯᱟᱭᱫᱟᱞ ᱛᱮᱜᱮ ᱞᱮ ᱢᱚᱰᱷᱟᱣ ᱠᱟᱱᱟ᱾ ᱟᱨ ᱠᱚ ᱧᱮᱞ ᱠᱚᱢ, ᱟᱫᱚ ᱵᱮᱡᱷᱟ ᱫᱚᱠᱚ ᱛᱩᱧ ᱥᱮᱠᱚ ᱪᱤᱠᱟᱹᱭᱮᱫᱟ, ᱤᱱᱠᱟ ᱛᱮᱜᱮ ᱞᱮ ᱢᱚᱰᱷᱟᱣ ᱠᱟᱱᱟ᱾ ᱵᱟᱞᱮ ᱧᱮᱞ ᱧᱟᱢᱟ, ᱥᱮᱞᱮ ᱧᱮᱞ ᱧᱟᱢᱟ᱾ है, जल रहा है, ठीक है। ᱞᱟᱹᱜᱤᱫ ᱯᱮ ᱦᱮᱡ ᱠᱟᱱᱟ ᱵᱮᱴᱟ? ᱟᱜᱼᱥᱟᱨ ᱠᱚ ᱟᱹᱣᱨᱤ ᱯᱮ ᱡᱩᱛ ᱢᱟ ᱡᱩᱛ ᱦᱚᱫ ᱯᱮ᱾ ᱱᱩᱠᱩ ᱠᱚ ᱦᱮᱡ ᱠᱟᱱ ᱛᱟᱵᱚᱱᱟ ᱜᱟᱛᱮ ᱠᱚ ᱛᱩᱧ ᱞᱟᱹᱜᱤᱫ, ᱟᱫᱚ ᱠᱚ ᱵᱤᱫ ᱫᱟ᱾ ᱟᱫᱚ ᱱᱟᱛᱮ ᱵᱤᱫ ᱠᱚ ᱧᱮᱞ ᱞᱟᱹᱜᱤᱫ ᱟᱫᱚ ᱵᱚᱱ ᱛᱩᱧ ᱦᱚᱪᱚ ᱠᱚᱣᱟ ᱱᱟᱛᱮ ᱱᱟᱦᱟᱜ᱾ ᱞᱮᱠᱟ ᱡᱚᱜᱽ ᱢᱟᱹᱡᱷᱤ ᱦᱩᱭ ᱠᱟᱱᱟ ᱥᱮ ᱟᱹᱣᱨᱤ? ᱦᱩᱭᱱᱟ? ᱦᱚᱸ, ᱟᱪᱪᱷᱟ᱾ ᱦᱮᱸ, ᱦᱮᱸ᱾ ᱡᱚᱦᱟᱨ, ᱡᱚᱦᱟᱨ, ᱡᱚᱦᱟᱨ᱾ ᱦᱮᱸ, ᱦᱮᱸ, ᱡᱚᱦᱟᱨ ᱜᱮ ᱢᱟ᱾ ᱡᱚᱦᱟᱨ ᱜᱮ, ᱡᱚᱦᱟᱨ᱾ ᱦᱮᱸ, ᱡᱚᱜᱽ ᱢᱟᱹᱡᱷᱤ ᱟᱛᱮ ᱡᱚᱦᱟᱨ ᱢᱮᱱᱟᱜ ᱠᱟᱱ ᱛᱟᱵᱚᱱᱟ᱾ ᱱᱚᱛᱮ ᱫᱚ ᱵᱮᱡᱷᱟ ᱠᱷᱩᱱᱴᱤ ᱠᱚ ᱵᱤᱫ ᱫᱟ᱾ ᱪੌᱠᱤᱫᱟᱨ ᱵᱩᱱᱩᱭ ᱫᱚ ᱦᱩᱭᱮᱱ ᱛᱟᱵᱚᱱᱟ᱾ ᱟᱫᱚ ᱱᱚᱛᱮ ᱵᱤᱫ ᱦᱩᱭᱩᱜ ᱠᱟᱱᱟ᱾ ᱱᱤᱭᱟᱹ ᱵᱟᱫ ᱜᱮ ᱮᱦᱚᱵ ᱦᱩᱭᱩᱜᱼᱟ ᱦᱟᱱᱛᱮ ᱠᱷᱚᱡ, ᱵᱟᱝ? ᱢᱟ, ᱢᱟ, ᱦᱟᱱᱮ ᱠᱚ᱾ ᱟᱪᱪᱷᱟ, ᱴᱷᱤᱠ ᱜᱮᱭᱟ᱾ ᱡᱟᱨᱣᱟ ᱫᱚ ᱟᱹᱣᱨᱤ ᱠᱚ ᱡᱟᱨᱣᱟᱜ ᱛᱟᱵᱚᱱᱟ, ᱜᱟᱛᱮ ᱠᱚ ᱠᱚᱢ ᱢᱟᱪᱷᱟ ᱠᱚ ᱡᱟᱨᱣᱟ ᱟᱠᱟᱱᱟ᱾ ᱟᱫᱚ ᱵᱮᱡᱷᱟ ᱛᱩᱧ ᱦᱚᱲ ᱫᱚ ᱱᱤᱛ ᱠᱚ ᱡᱟᱨᱣᱟᱜ ᱠᱟᱱᱟ ᱱᱟᱦᱟᱜ᱾ ᱱᱚᱜᱼᱚ ᱱᱚᱝᱠᱟ ᱱᱟᱛᱮ ᱫᱚ᱾ ᱱᱚᱣᱟ ᱥᱟ ᱱᱟᱛᱮ ᱵᱚᱱ ᱧᱮᱞ ᱮᱫᱟ᱾ ᱵᱮᱡᱷᱟ ᱛᱩᱧ ᱱᱟᱛᱮ ᱦᱩᱭᱩᱜ ᱞᱟᱹᱜᱤᱫ᱾ ᱟᱨ ᱦᱟᱱᱛᱮ ᱠᱷᱚᱱ ᱱᱟᱦᱟᱜ ᱠᱚ ᱛᱩᱧᱟ, ᱱᱟᱛᱮ ᱵᱚᱱ ᱧᱮᱞ ᱠᱚᱣᱟ ᱱᱟᱦᱟᱜ᱾ ᱟᱫᱚ ᱦᱟᱱᱛᱮ ᱵᱚᱱ ᱪᱟᱞᱟᱣ ᱞᱮᱱ ᱜᱮ ᱱᱤᱛᱚᱜ ᱫᱚ᱾ ᱱᱚᱸᱰᱮ ᱦᱩᱭᱮᱱ ᱛᱟᱵᱚᱱᱟ᱾ ᱟᱨ ᱛᱩᱧ ᱵᱚᱱ ᱧᱮᱞ ᱠᱚᱣᱟ ᱱᱤᱛᱚᱜ ᱫᱚ᱾ ᱚᱸᱰᱮ ᱫᱚ 1000 ᱴᱟᱠᱟᱭ ᱯᱟᱲᱟᱜᱼᱟ᱾ ᱯᱨᱳᱜᱨᱟᱢ ᱞᱮ ᱫᱚᱦᱚ ᱠᱟᱫᱟ᱾ ᱱᱩᱭ ᱫᱚ ᱡᱚᱜᱽ ᱢᱟᱹᱡᱷᱤ ᱠᱟᱱ ᱛᱟᱵᱚᱱᱟ᱾ ᱟᱫᱚ ᱱᱩᱭᱮ ᱢᱮᱱᱫᱟ ᱡᱟᱦᱟᱸᱭ ᱠᱚᱲᱟ ᱡᱚᱥᱟ ᱩᱱᱤ ᱫᱚ ᱛᱤᱱᱟᱹᱜ ᱧᱟᱢᱟ? 1000 ᱴᱟᱠᱟ᱾ 1000 ᱧᱟᱢᱟ᱾ ᱟᱪᱪᱷᱟ, ᱴᱷᱤᱠ ᱜᱮᱭᱟ᱾ ᱦᱮᱸ, ᱟᱹᱰᱤ ᱨᱟᱹᱥᱠᱟᱹ ᱠᱷᱚᱵᱚᱨ ᱦᱳ᱾ ᱢᱟ ᱡᱟᱦᱟᱸᱭ ᱠᱚᱯᱮ ᱡᱚᱥᱟ, 1000 ᱴᱟᱠᱟ ᱛᱮᱦᱮᱧ ᱫᱚ ᱩᱱᱤ ᱡᱚᱥ ᱮ ᱧᱟᱢᱟ᱾ ᱦᱮᱸ, ᱟᱨ ᱚᱱᱟ ᱤᱭᱟᱹ ᱫᱷᱩᱛᱤ ᱛᱮᱫᱚ ᱵᱟᱝ, ᱦᱮᱸ᱾ ᱯᱟᱹᱧᱪᱤ ᱛᱮ ᱰᱮᱸᱜᱟ ᱠᱟᱛᱮ᱾ ᱚ, ᱟᱪᱪᱷᱟ, ᱱᱚᱣᱟ ᱫᱚ ᱥᱟᱱᱛᱟᱲ ᱥᱚᱢᱟᱡᱽ ᱨᱮ ᱱᱩᱭ ᱡᱚᱜᱽ ᱢᱟᱹᱡᱷᱤ ᱢᱮᱱᱮᱫ ᱠᱟᱱᱟ, ᱡᱟᱦᱟᱸᱭ ᱜᱮ ᱯᱟᱹᱧᱪᱤ ᱰᱮᱸᱜᱟᱜᱼᱟ, ᱩᱱᱤ ᱜᱮ ᱚᱱᱟ ᱵᱮᱡᱷᱟ ᱫᱚᱭ ᱛᱩᱧᱟ᱾ ᱦᱮᱸ᱾ ᱛᱚ, ᱚᱱᱠᱟ ᱯᱷᱩᱞ ᱯᱮᱱᱴ ᱮᱢᱟᱱ ᱠᱚᱛᱮ ᱫᱚ ᱵᱟᱝ? ᱵᱟᱝ᱾ ᱚ, ᱟᱹᱰᱤ ᱨᱟᱹᱥᱠᱟᱹ ᱠᱷᱚᱵᱚᱨ ᱦᱚᱸ, ᱥᱟᱱᱛᱟᱲ ᱥᱚᱢᱟᱡᱽ ᱨᱮᱱᱟᱜ ᱱᱚᱣᱟ ᱫᱚ ᱟᱹᱰᱤ ᱢᱚᱡᱽ ᱱᱤᱭᱚᱢ ᱠᱟᱱ ᱛᱟᱵᱚᱱᱟ, ᱱᱚᱣᱟ ᱫᱚ ᱢᱚᱡᱽ ᱜᱮᱭᱟ᱾ ᱟᱫᱚ ᱦᱚᱲ ᱦᱚᱯᱚᱱᱟᱜ ᱠᱟᱱᱟ᱾ ᱟᱨ ᱛᱚᱵᱮ ᱪᱚᱞᱚ ᱵᱚᱱ ᱛᱩᱭ ᱞᱟᱹᱜᱤᱫ ᱱᱤᱛᱚᱜ ᱫᱚ, ᱦᱮᱸ ᱥᱮ ᱵᱟᱝ? ᱦᱮᱸ, ᱦᱮᱸ, ᱱᱤᱛᱚᱜ ᱵᱚᱱ ᱛᱩᱧᱟ᱾ ᱴᱷᱤᱠ, ᱴᱷᱤᱠ, ᱴᱷᱤᱠ᱾ ᱞᱟᱦᱟ ᱨᱮᱫᱚ ᱱᱟᱭᱠᱮ ᱦᱟᱲᱟᱢ ᱛᱩᱧ ᱛᱟᱵᱚᱱᱟ᱾ ᱟᱪᱪᱷᱟ, ᱞᱟᱦᱟ ᱨᱮ ᱱᱟᱭᱠᱮ ᱦᱟᱲᱟᱢ ᱛᱩᱧ ᱛᱚ, ᱟᱫᱚ ᱵᱚᱱ ᱧᱮᱞᱟ ᱱᱟᱦᱟᱜ ᱚᱱᱟ ᱫᱚ ᱱᱤᱛᱚᱜ ᱫᱚ᱾ ᱦᱮᱸ᱾ ᱴᱷᱤᱠ, ᱪᱚᱞᱚ ᱛᱚᱵᱮ᱾ 1000 ᱴᱟᱠᱟ ᱯᱟᱲᱟᱜᱼᱟ᱾ ᱚᱸᱰᱮ ᱫᱚ ᱟᱹᱫᱤᱵᱟᱹᱥᱤ ᱟᱵᱚᱣᱟᱜ ᱥᱟᱱᱛᱟᱲ ᱥᱚᱢᱟᱡᱽ ᱵᱚᱱ, ᱦᱚᱲ ᱵᱚᱱ ᱟᱫ ᱫᱟ, ᱚᱱᱟᱛᱮ ᱱᱤᱭᱚᱢ ᱥᱮᱫᱟᱭ ᱵᱚᱞᱮ ᱠᱚ ᱱᱚᱝᱠᱟᱭᱮᱫ ᱛᱟᱦᱮᱱᱟ, ᱥᱟᱱᱛᱟᱲ ᱥᱚᱢᱟᱡᱽ ᱫᱚ ᱯᱟᱹᱧᱪᱤ ᱛᱮᱠᱚ ᱰᱮᱸᱜᱟᱜ ᱠᱟᱱ ᱛᱟᱦᱮᱱᱟ᱾ ᱦᱮᱸ, ᱟᱫᱚ ᱚᱱᱟᱛᱮ ᱵᱚᱞᱮ ᱡᱟᱦᱟᱸᱭ ᱠᱚᱲᱟ ᱜᱮ ᱯᱟᱹᱧᱪᱤ ᱫᱚ ᱜᱟᱢᱪᱷᱟ ᱫᱚ ᱵᱟᱹᱱᱩᱜᱼᱟ? ᱵᱟᱝ, ᱵᱟᱝ, ᱟᱹᱫᱤᱵᱟᱹᱥᱤ ᱦᱚᱲ ᱠᱷᱟᱱ ᱫᱚ ᱯᱟᱹᱧᱪᱤ ᱰᱮᱸᱜᱟ ᱚᱸᱰᱮ ᱫᱚ ᱵᱷᱤᱸᱫᱟᱹᱲ᱾ ᱯᱟᱹᱧᱪᱤ ᱰᱮᱸᱜᱟ, ᱯᱟᱹᱧᱪᱤ ᱰᱮᱸᱜᱟ᱾ ᱯᱟᱹᱧᱪᱤ ᱰᱮᱸᱜᱟ, ᱯᱟᱹᱧᱪᱤ ᱰᱮᱸᱜᱟ, ᱦᱮᱸ᱾ ᱡᱮᱢᱚᱱ ᱱᱩᱠᱤᱱ ᱡᱚᱜᱽ ᱢᱟᱹᱡᱷᱤ ᱥᱮ ᱠᱩᱰᱟᱹᱢ ᱱᱟᱭᱠᱮ ᱱᱩᱠᱤᱱ ᱰᱮᱸᱜᱟᱣ ᱠᱟᱱᱟ, ᱚᱱᱠᱟ ᱟᱹᱰᱤ ᱢᱚᱡᱽ ᱠᱤᱱ ᱧᱮᱞᱚᱜ ᱠᱟᱱᱟ ᱧᱮᱞ ᱦᱚᱸ᱾ ᱚᱱᱠᱟ ᱜᱮ ᱯᱟᱹᱧᱪᱤ ᱰᱮᱸᱜᱟ ᱟᱫᱮᱥ ᱮᱱᱟ᱾ ᱡᱚᱥ ᱩᱛᱟᱹᱨ ᱢᱮ, ᱯᱟᱹᱧᱪᱤᱢ ᱰᱮᱸᱜᱟᱣ ᱠᱟᱫᱟ᱾ ᱚᱱᱮ ᱚᱱᱠᱟᱭ ᱫᱟ᱾ 1000 ᱴᱟᱠᱟ ᱞᱮ ᱮᱢᱟᱣᱟᱢᱟ᱾ ᱡᱚᱛᱚ ᱠᱷᱚᱱ ᱯᱨᱚᱛᱷᱚᱢ ᱚᱱᱟ ᱟᱛᱳ ᱨᱮᱱᱟᱜ ᱵᱮᱡᱷᱟ ᱚᱠᱟ ᱦᱩᱭᱩᱜ ᱠᱟᱱᱟ, ᱚᱱᱟ ᱫᱚ ᱠᱩᱰᱟᱹᱢ ᱱᱟᱭᱠᱮ ᱛᱩᱧ ᱞᱟᱦᱟᱭᱟ᱾ ᱦᱟᱱᱮ ᱵᱚᱱ ᱧᱮᱞ ᱠᱮᱫᱟ᱾ ᱯᱟᱹᱦᱤᱞ ᱥᱟᱨ ᱮ ᱛᱩᱧ ᱠᱮᱫᱟ, ᱱᱚᱣᱟ ᱫᱚᱥᱟᱨ ᱥᱟᱨ ᱟᱨᱦᱚᱸ ᱵᱚᱱ ᱧᱮᱞᱮ ᱠᱟᱱᱟ, ᱱᱚᱜᱼᱚᱭ ᱛᱩᱧ ᱠᱮᱫᱟ᱾ ᱱᱤᱛᱚᱜ ᱛᱮᱥᱟᱨ ᱥᱟᱨ ᱟᱨᱦᱚᱸ ᱛᱩᱧᱮᱫ ᱛᱟᱵᱚᱱᱟ, ᱱᱚᱜᱼᱚᱭ ᱵᱚᱱ ᱧᱮᱞᱮ ᱠᱟᱱᱟ᱾ ᱢᱟ, ᱡᱚᱥᱮᱥ ᱪᱮᱫ ᱦᱳ? ᱦᱮᱸ? ᱜᱷᱟᱱᱴᱟ ᱜᱷᱟᱱᱴᱟ ᱪᱟᱞᱟᱣᱮᱱ ᱛᱟᱭᱟ, ᱢᱮᱱ ᱠᱮᱫᱟᱭ᱾ ᱚᱱᱟ ᱫᱚ ᱦᱟᱞᱟᱝ ᱟᱹᱜᱩ ᱞᱟᱹᱜᱤᱫ᱾ ᱠᱩᱰᱟᱹᱢ ᱱᱟᱭᱠᱮ ᱛᱩᱧ ᱵᱟᱲᱟ ᱠᱟᱛᱮ ᱦᱟᱞᱟᱝ ᱠᱮᱫ ᱛᱟᱵᱚᱱᱟ᱾ ᱟᱫᱚ ᱱᱤᱛᱚᱜ ᱫᱚ ᱱᱚᱜᱼᱚᱭ ᱥᱟᱱᱟᱢ ᱦᱚᱲ ᱢᱤᱞᱟᱹᱣ ᱠᱟᱛᱮ ᱛᱩᱛᱩᱧ ᱠᱚ ᱞᱟᱜᱟᱣᱮᱫ ᱛᱟᱵᱚᱱᱟ ᱱᱚᱜᱼᱚᱭ᱾ ᱧᱮᱞ ᱠᱚ ᱟᱯᱮ ᱩᱱᱠᱩ ᱛᱩᱧ ᱠᱚ ᱞᱟᱜᱟᱣ ᱟᱠᱟᱱ ᱛᱟᱵᱚᱱᱟ ᱱᱩᱠᱩ᱾ ᱯᱷᱚᱡᱽ ᱯᱷᱚᱡᱽ ᱠᱚ ᱛᱩᱧ ᱫᱟ ᱱᱩᱠᱩ᱾ ᱱᱩᱠᱩ᱾ ᱚᱠᱚᱭᱴᱟᱜ ᱡᱚᱥ ᱫᱟ ᱱᱟᱦᱟᱜ᱾ ᱱᱟᱣᱟ ᱥᱮᱫ ᱵᱚᱱ ᱧᱮᱞᱮᱫ ᱠᱚᱣᱟ, ᱡᱚᱛᱚ ᱵᱮᱡᱷᱟ ᱛᱩᱧ ᱠᱚ ᱞᱟᱜᱟᱣ ᱟᱠᱟᱱ ᱛᱟᱵᱚᱱᱟ᱾ ᱟᱨ ᱩᱱᱠᱩ ᱟᱯᱟᱱ ᱟᱹᱯᱤᱱ ᱠᱚ ᱛᱩᱧ ᱫᱟ, ᱵᱮᱡᱷᱟ ᱫᱚ ᱦᱟᱱᱛᱮ ᱞᱟᱦᱟ ᱥᱮᱫ ᱨᱮ ᱢᱮᱱᱟᱜᱼᱟ᱾ ᱦᱟᱱᱛᱮ ᱨᱮ ᱩᱱᱟᱹᱜ ᱢᱚᱡᱽ ᱫᱚ ᱵᱟᱝ ᱧᱮᱞ ᱧᱟᱢᱚᱜ ᱠᱟᱱᱟ᱾ ᱛᱚ ᱵᱮᱡᱷᱟ ᱛᱩᱧ ᱱᱩᱠᱩ ᱯᱮ ᱧᱮᱞᱮᱫ ᱠᱚᱣᱟ, ᱡᱚᱛᱚ ᱦᱚᱲ ᱠᱚ ᱞᱟᱜᱟᱣ ᱟᱠᱟᱱ ᱛᱟᱵᱚᱱᱟ ᱵᱮᱡᱷᱟ ᱛᱩᱧ ᱨᱮ᱾ ᱦᱚᱲ ᱫᱚ ᱠᱚᱢ ᱢᱟᱪᱷᱟ ᱠᱚ ᱡᱟᱨᱣᱟ ᱟᱠᱟᱱ ᱛᱟᱵᱚᱱᱟ, ᱟᱹᱰᱤ ᱡᱟᱹᱥᱛᱤ ᱦᱚᱲ ᱫᱚ ᱵᱟᱹᱱᱩᱜ ᱠᱚᱣᱟ᱾ ᱛᱩᱧ ᱵᱷᱟᱜᱟᱣ ᱱᱟᱠᱚ, ᱱᱤᱛᱚᱜ ᱫᱚ ᱡᱚᱜᱽ ᱢᱟᱹᱡᱷᱤ ᱪᱟᱞᱟᱜ ᱠᱟᱱᱟ ᱧᱮᱞ ᱞᱟᱹᱜᱤᱫ, ᱡᱚᱥ ᱠᱟᱱᱟ ᱥᱮ ᱵᱟᱝ, ᱩᱱᱤ ᱜᱮ ᱞᱟᱹᱭᱟ ᱱᱟᱦᱟᱜ᱾ ᱮᱱᱦᱚᱸᱧ ᱯᱟᱨᱚᱢ ᱠᱮᱫᱟ ᱤᱧᱟᱹᱜ ᱠᱟᱹᱢᱤ᱾ ᱧᱮᱞᱮᱫ ᱠᱟᱱᱟ ᱠᱚ ᱡᱚᱥ ᱱᱟ ᱵᱟᱝ ᱦᱚᱸ ᱡᱚᱥ ᱱᱟ, ᱪᱮᱫ ᱠᱚ ᱞᱟᱹᱭᱟ? ᱮᱠᱮᱱ ᱥᱟᱨ ᱵᱟᱞᱟ᱾ ᱥᱟᱨ ᱦᱟᱞᱟᱝ ᱦᱚᱲ ᱫᱩᱨᱩᱢ ᱫᱩᱨᱩᱢ᱾ ᱦᱮᱸ, ᱦᱮᱸ, ᱩᱱᱠᱩ ᱫᱚ ᱧᱮᱧᱮᱞ ᱦᱚᱲ ᱠᱚ ᱪᱟᱞᱟᱜ ᱠᱟᱱᱟ᱾ ᱢᱟ ᱦᱚᱸ ᱞᱟᱹᱭ ᱦᱚᱫ ᱯᱮ, ᱡᱚᱥ ᱠᱟᱱᱟ ᱥᱮ ᱵᱟᱝ? ᱟᱪᱪᱷᱟ, ᱫᱚᱥᱨᱟ ᱫᱚᱢ᱾ ᱟᱪᱪᱷᱟ, ᱫᱚᱥᱨᱟ ᱫᱚᱢ ᱠᱚ ᱛᱩᱧ ᱠᱮᱫᱟ, ᱟᱨ ᱛᱚ ᱡᱚᱜᱽ ᱢᱟᱹᱡᱷᱤ ᱪᱟᱞᱟᱣ ᱞᱟᱦᱟᱜ ᱠᱟᱱᱟ ᱧᱮᱞ ᱞᱟᱹᱜᱤᱫ, ᱡᱚᱥ ᱠᱟᱱᱟ ᱥᱮ ᱵᱟᱝ ᱡᱚᱥ ᱠᱟᱱᱟ, ᱵᱟᱝ? ᱟᱪᱪᱷᱟ, ᱟᱪᱪᱷᱟ᱾ ᱟᱪᱪᱷᱟ᱾ ᱟᱪᱪᱷᱟ, ᱟᱪᱪᱷᱟ᱾ ᱯᱤᱴᱷᱟᱹ ᱟᱹᱛᱠᱤᱨ᱾ ᱡᱚᱥᱮᱱ ᱛᱟᱵᱚᱱᱟ? ᱚᱱᱟ ᱫᱚ ᱡᱚᱥᱮᱱ ᱛᱟᱵᱚᱱᱟ? ᱛᱚ ᱯᱤᱴᱷᱟᱹ ᱟᱹᱛᱠᱤᱨ᱾ ᱦᱮᱸ, ᱢᱟ᱾ ᱦᱮᱸ, ᱦᱮᱸ, ᱚᱱᱟ ᱴᱷᱤᱠ, ᱟᱹᱰᱤ ᱢᱚᱡᱽ, ᱟᱹᱰᱤ ᱢᱚᱡᱽ᱾ ᱦᱮᱸ, ᱦᱮᱸ, ᱞᱟᱹᱭ ᱠᱚ ᱢᱮ, ᱞᱟᱹᱭ ᱠᱚ ᱢᱮ᱾ ᱦᱳᱭ, ᱵᱟᱠᱚ ᱵᱩᱡᱽ ᱢᱮᱭᱟ, ᱯᱷᱚᱡ ᱢᱮᱱᱛᱮᱢ ᱫᱟᱹᱲᱟ᱾ ᱧᱮᱞ ᱠᱚᱯᱮ ᱚᱠᱚᱭ ᱠᱚ ᱫᱟᱹᱲ ᱮᱫᱟ᱾ ᱢᱟ ᱧᱮᱞ ᱠᱚᱯᱮ᱾ ᱢᱤᱫᱴᱮᱡ ᱫᱚ ᱵᱷᱤᱸᱫᱟᱹᱲ ᱮᱱᱟ, ᱵᱷᱤᱸᱫᱟᱹᱲ ᱨᱮᱜᱮ ᱢᱮᱱᱟᱭᱟ᱾ ᱟᱹᱰᱤ ᱞᱟᱛᱟᱨ ᱨᱮ ᱡᱚᱥ ᱱᱟ ᱦᱳ᱾ ᱮᱠᱫᱚᱢ ᱵᱮᱡᱷᱟ ᱞᱟᱛᱟᱨ ᱨᱮ ᱡᱚᱥ ᱩᱛᱟᱹᱨ ᱠᱟᱱᱟ᱾ ᱦᱮᱸ, ᱦᱮᱸ, ᱞᱟᱛᱟᱨ ᱨᱮ ᱦᱟᱱᱮ᱾ ᱚᱠᱚᱭᱴᱟᱜ ᱡᱚᱥ ᱠᱟᱫᱟ? ᱠᱩᱲᱤ ᱚᱠᱚᱭᱴᱟᱜ ᱠᱟᱱᱟ ᱡᱚᱥ ᱠᱮᱫᱟ? ᱚ᱾ ᱱᱟᱛᱮ ᱛᱟᱲᱟᱢ ᱢᱮ᱾ ᱱᱟᱛᱮ᱾ ᱟᱹᱰᱤ ᱡᱚᱥ᱾ ᱫᱚᱥᱟᱨ ᱫᱚᱢ ᱨᱮᱢ ᱡᱚᱥ ᱠᱮᱫᱟ, ᱯᱟᱹᱦᱤᱞ ᱫᱷᱟᱣ ᱫᱚ ᱵᱟᱝ? ᱫᱚᱥᱟᱨ ᱫᱚᱢ, ᱟᱪᱪᱷᱟ᱾ ᱟᱪᱪᱷᱟ, ᱛᱤᱱᱟᱹᱜ ᱥᱟᱨᱮᱢ ᱟᱹᱜᱩ ᱟᱠᱟᱫ ᱛᱟᱦᱮᱱᱟ? ᱯᱟᱸᱪᱴᱤ᱾ ᱯᱟᱸᱪᱴᱤ? ᱦᱮᱸ᱾ ᱟᱪᱪᱷᱟ, ᱱᱩᱭ ᱧᱮᱞᱮ ᱯᱮ ᱡᱚᱥ, ᱟᱫᱚ ᱡᱚᱜᱽ ᱢᱟᱹᱡᱷᱤ ᱢᱮᱱ ᱠᱟᱫ ᱛᱟᱦᱮᱱᱟ ᱛᱤᱱᱟᱹᱜ ᱴᱟᱠᱟ ᱮᱢᱟᱭ ᱞᱟᱹᱜᱤᱫ? 1000 ᱴᱟᱠᱟ᱾ 1000 ᱴᱟᱠᱟ ᱱᱩᱭ ᱯᱟᱲᱟᱜ ᱠᱟᱱ ᱛᱟᱵᱚᱱᱟ᱾ ᱚᱠᱟ ᱨᱮᱱ ᱠᱟᱱᱟᱢ ᱵᱮᱴᱟ? ᱟᱥᱱᱟ ᱨᱮᱱ᱾ ᱟᱥᱱᱟ ᱨᱮᱱ ᱠᱟᱱᱟ, ᱟᱹᱰᱤ ᱡᱚᱥ ᱠᱚᱲᱟ ᱠᱟᱱᱟ ᱱᱩᱭ, 1000 ᱨᱮ ᱯᱟᱲᱟᱣᱱᱟ ᱟᱨ ᱫᱚᱥᱟᱨ ᱫᱚᱢ ᱨᱮ ᱡᱚᱥ ᱠᱮᱫᱟ᱾ ᱴᱷᱤᱠ ᱜᱮᱭᱟ, ᱱᱚᱝᱠᱟ ᱜᱮ ᱟᱨᱦᱚᱸ ᱠᱩᱨᱩᱢᱩᱴᱩ ᱵᱟᱲᱟᱭ ᱢᱮ, ᱟᱨᱦᱚᱸ ᱡᱚᱥ ᱵᱟᱲᱟᱭ ᱢᱮ, 1000 ᱴᱟᱠᱟ ᱵᱚᱪᱷᱚᱨ ᱵᱚᱪᱷᱚᱨᱮᱢ ᱯᱟᱲᱟᱜᱼᱟ᱾ ᱴᱷᱤᱠ ᱜᱮᱭᱟ᱾ ᱴᱷᱤᱠ᱾ ᱢᱟ᱾ ᱢᱟ ᱧᱮᱞ ᱯᱮ, ᱟᱵᱚᱨᱮᱱ ᱥᱟᱱᱛᱟᱞ ᱥᱚᱢᱟᱡᱽ ᱨᱮᱭᱟᱜ ᱱᱚᱣᱟ ᱚᱠᱟ ᱫᱚ ᱢᱟᱹᱫᱟᱹᱭ ᱥᱮ ᱠᱚ ᱢᱮᱛᱟᱜ ᱠᱟᱱᱟ ᱱᱚᱣᱟ ᱵᱮᱡᱷᱟ ᱠᱷᱩᱱᱴᱤ, ᱛᱤᱱᱟᱹᱜ ᱴᱷᱮᱡ ᱮ ᱢᱟᱜ ᱮ ᱠᱟᱱᱟ ᱧᱮᱞ ᱯᱮ᱾ ᱮᱠ, ᱫᱩ, ᱛᱤᱱ, ᱪᱟᱨ, ᱯᱟᱸᱪ, ᱪᱷᱚᱴᱤ ᱦᱩᱭ ᱠᱟᱱᱟ᱾ ᱪᱚᱴ ᱨᱮ ᱢᱤᱫᱴᱮᱡ ᱢᱟᱜᱽ ᱢᱮ, ᱦᱩᱭᱩᱜᱼᱟ᱾ ᱦᱮᱸ, ᱠᱟᱹᱴᱤᱡ ᱢᱟᱪᱷᱟ᱾ ᱧᱮᱞ ᱠᱮᱫᱟ ᱯᱮ ᱦᱳ ᱵᱚᱭᱦᱟ ᱠᱚ, ᱪᱷᱚ ᱥᱟᱛ ᱴᱷᱮᱡ ᱮ ᱠᱩᱴᱟᱹ ᱠᱮᱫᱟ, ᱥᱟᱛ ᱠᱩᱴᱟᱹ ᱦᱩᱭᱮᱱ ᱛᱟᱵᱚᱱᱟ᱾ ᱤᱱᱟᱹᱜ ᱴᱷᱮᱡ ᱢᱟᱜ ᱠᱮᱫᱟ᱾ ᱦᱳᱭ, ᱛᱟᱨᱮᱱ ᱨᱮ ᱪᱟᱞᱟᱜ ᱵᱟᱠᱷᱟᱡ ᱦᱚᱱᱛᱮ ᱢᱟᱫ ᱞᱮᱠᱟ ᱪᱤᱠᱟ ᱜᱚᱜᱟ᱾ ᱛᱷᱚᱲᱟ ᱜᱟᱱ ᱞᱤᱣᱮᱫ ᱧᱚᱜ᱾ ᱚᱦᱚᱸ᱾ ᱨᱮᱛᱟ ᱧᱚᱜ ᱢᱮ ᱵᱟᱠᱷᱟᱡ ᱛᱷᱚᱲᱟ᱾ ᱡᱟᱹᱥᱛᱤ ᱧᱚᱜ ᱚᱱᱟ ᱚᱱᱟᱴᱟᱜ᱾ ᱦᱮᱸ, ᱵᱟᱛᱨᱟᱣ ᱮᱱᱟ᱾ ᱢᱟ, ᱢᱟ ᱱᱤᱛᱚᱜ ᱫᱚ ᱡᱚᱥ ᱠᱚᱲᱟ᱾ ᱪᱮᱫ ᱚᱱᱠᱟᱢ ᱢᱮᱱᱟ? ᱵᱟᱝ, ᱢᱚᱡᱽ ᱠᱟᱛᱷᱟ ᱠᱟᱱᱟ᱾ ᱢᱚᱡᱽ ᱠᱟᱛᱷᱟ᱾ ᱟᱨ ᱜᱚᱲᱚ ᱦᱩᱭᱩᱜᱼᱟ᱾ ᱱᱚᱜᱼᱚ ᱱᱚᱝᱠᱟ ᱧᱮᱞ ᱯᱮ, ᱡᱚᱥ ᱦᱚᱸᱭ ᱡᱚᱥ ᱠᱮᱫᱟ ᱟᱨ ᱡᱚᱜᱽ ᱯᱟᱨᱟᱱᱤᱠ ᱜᱮ ᱜᱷᱚᱲᱟ ᱤᱫᱤ ᱠᱟᱱᱟ᱾ ᱡᱚᱜᱽ ᱯᱟᱨᱟᱱᱤᱠ ᱜᱷᱚᱲᱟ ᱤᱫᱤ ᱠᱟᱱ ᱛᱟᱵᱚᱱᱟ, ᱧᱮᱞ ᱯᱮ᱾ ᱟᱨ ᱚᱠᱟ ᱠᱚ ᱛᱩᱧ ᱠᱟᱫᱟ, ᱚᱸᱰᱮ ᱦᱚᱸ ᱯᱮ ᱜᱷᱚᱲᱟ ᱤᱫᱤᱭᱮᱭᱟ᱾ ᱢᱟ ᱧᱮᱞ ᱛᱚ᱾ ᱚᱸᱰᱮ ᱥᱚᱢᱟᱫᱷᱤ ᱦᱩᱭᱩᱜ ᱠᱟᱱᱟ ᱵᱚᱞᱮ, ᱥᱟᱸᱫᱮᱥ ᱵᱚᱞᱮ ᱮᱢᱟ ᱞᱟᱹᱜᱤᱫ ᱞᱮ᱾ ᱟᱫᱚ ᱱᱚᱣᱟ ᱫᱚ ᱵᱚᱞᱮ ᱯᱟᱨᱟᱱᱤᱠ ᱦᱚᱛᱮ ᱛᱮ ᱵᱚᱞᱮ᱾ ᱟᱪᱪᱷᱟ᱾ ᱩᱱᱤ ᱵᱮᱡᱷᱟ ᱛᱩᱧ ᱵᱟᱞᱟ 1000 ᱴᱟᱠᱟ ᱯᱟᱲᱟᱜ ᱠᱟᱱᱟ᱾ ᱟᱪᱪᱷᱟ, ᱟᱪᱪᱷᱟ, ᱱᱩᱭ ᱯᱟᱨᱟᱱᱤᱠ ᱮ ᱮᱢᱟᱭ ᱠᱟᱱ ᱛᱟᱵᱚᱱᱟ, ᱱᱩᱭ ᱫᱚ ᱵᱮᱡᱷᱟ ᱛᱩᱧ ᱡᱚᱥ ᱠᱟᱫᱟ ᱚᱠᱚᱭᱴᱟᱜ, ᱱᱩᱭ 1000 ᱴᱟᱠᱟᱭ ᱮᱢᱟᱭ ᱠᱟᱱ ᱛᱟᱵᱚᱱᱟ᱾ ᱟᱫᱚ ᱱᱚᱝᱠᱟ ᱜᱮ ᱟᱨᱦᱚᱸ᱾ ᱦᱮᱸ, ᱦᱮᱸ, ᱢᱟ, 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 ᱰᱚᱵᱚᱜ ᱞᱟᱦᱟ᱾ ᱢᱟ, ᱢᱟ, ᱚᱱᱟ ᱠᱚᱨᱮ ᱰᱚᱵᱚᱜ ᱟᱯᱮᱭᱟ᱾ ᱦᱮᱸ, ᱛᱤᱦᱤᱧ ᱫᱚ ᱞᱟᱹᱴᱩ ᱟᱨ ᱠᱟᱹᱴᱤᱡ ᱰᱚᱵᱚᱜ᱾ ᱱᱩᱭ ᱫᱚ ᱥᱟᱹᱜᱩᱱ ᱡᱟᱶᱟᱭ ᱢᱮᱱᱛᱮ ᱵᱤᱛᱟᱹᱜ ᱠᱟᱱᱟ᱾ ᱱᱩᱭᱴᱟᱜ? ᱵᱟᱝ, ᱵᱟᱝ, ᱦᱟᱹᱱᱤ᱾ ᱟᱪᱪᱷᱟ, ᱱᱩᱭ ᱫᱚ ᱥᱟᱹᱜᱩᱱ ᱡᱟᱶᱟᱭ ᱢᱮᱱᱛᱮ ᱠᱟᱛᱷᱟᱭ ᱵᱤᱛᱟᱹᱜ ᱠᱟᱱ ᱛᱟᱵᱚᱱᱟ, ᱚᱠᱚᱭ ᱵᱮᱡᱷᱟᱭ ᱡᱚᱥ ᱠᱮᱫ ᱛᱟᱵᱚᱱᱟ ᱩᱱᱤ ᱫᱚ᱾ ᱟᱫᱚ ᱱᱚᱜᱼᱚ ᱱᱚᱝᱠᱟ ᱛᱮᱦᱮᱧ ᱫᱚ ᱞᱟᱹᱴᱩ ᱠᱚ ᱟᱨ ᱠᱟᱹᱴᱤᱡ ᱠᱚ ᱡᱚᱛᱚ ᱠᱟᱛᱷᱟ ᱰᱚᱵᱚᱜ ᱜᱮ ᱜᱟᱱᱚᱜᱼᱟ ᱛᱮᱦᱮᱧ ᱫᱚ᱾ ᱠᱟᱹᱴᱤᱡ ᱦᱚᱸ ᱰᱚᱵᱚᱜ ᱮᱭᱟ᱾ ᱟᱫᱚ ᱢᱟ ᱦᱚᱸ ᱫᱤᱥᱚᱢ ᱨᱮᱱ ᱟᱵᱚ ᱡᱚᱛᱚ ᱵᱚᱭᱦᱟ ᱠᱚ, ᱜᱟᱛᱮ ᱯᱮᱲᱟ ᱠᱚ ᱧᱮᱞ ᱛᱟᱵᱚᱱ ᱯᱮ, ᱱᱚᱜᱼᱚ ᱱᱚᱝᱠᱟ ᱠᱟᱱᱟ ᱟᱵᱚ ᱥᱟᱱᱛᱟᱲ ᱥᱚᱢᱟᱡᱽ ᱨᱮᱭᱟᱜ ᱱᱤᱭᱚᱢ ᱠᱚ᱾ ᱟᱭᱢᱟ ᱦᱚᱲ ᱫᱚ ᱵᱟᱵᱚᱱ ᱵᱟᱲᱟᱭᱟ, ᱜᱤᱫᱽᱨᱟᱹ ᱠᱷᱚᱱ ᱛᱚ ᱥᱚᱦᱚᱨ ᱵᱟᱡᱟᱨ ᱚᱠᱟ ᱠᱚᱨᱮ ᱠᱚ ᱛᱟᱦᱮᱱ ᱛᱟᱵᱚᱱᱟ᱾ ᱟᱫᱚ ᱢᱟ ᱱᱚᱜᱼᱚᱭ ᱵᱚᱱ ᱧᱮᱞ ᱡᱚᱝ ᱠᱟᱜᱼᱟ, ᱱᱚᱝᱠᱟ ᱵᱚᱱ ᱪᱮᱫᱟ᱾ ᱦᱮᱸ, ᱢᱟ ᱱᱤᱛᱚᱜ ᱫᱚ ᱟᱵᱚ ᱡᱚᱜᱽ ᱢᱟᱹᱡᱷᱤ ᱞᱟᱹᱭ ᱢᱮ᱾ ᱡᱚᱜᱽ ᱢᱟᱹᱡᱷᱤ ᱴᱷᱮᱡ, ᱪੌᱠᱤᱫᱟᱨ ᱴᱷᱮᱡ, ᱡᱚᱜᱽ ᱯᱟᱨᱟᱱᱤᱠ ᱴᱷᱮᱡ, ᱱᱟᱭᱠᱮ ᱦᱟᱲᱟᱢ ᱴᱷᱮᱡ, ᱱᱩᱭ ᱡᱟᱭ ᱵᱮᱡᱷᱟ ᱡᱚᱥ ᱠᱮᱫ᱾ ᱚ, ᱠᱟᱛᱷᱟ ᱫᱚ ᱱᱚᱝᱠᱟᱭᱮᱱ ᱛᱟᱵᱚᱱᱟ, ᱚᱠᱚᱭ ᱵᱮᱡᱷᱟ ᱛᱩᱧ ᱠᱮᱫᱟ, ᱱᱩᱭ ᱦᱚᱛᱮ ᱛᱮ ᱡᱚᱛᱚ ᱟᱛᱳ ᱨᱮᱱ ᱞᱮᱠᱷᱟ ᱦᱚᱲ ᱴᱷᱮᱡ ᱯᱮ ᱤᱫᱤ ᱠᱚᱣᱟ᱾ ᱦᱮᱸ᱾ ᱟᱨ ᱚᱸᱰᱮ ᱧᱩ ᱡᱚᱢ ᱦᱩᱭᱩᱜᱼᱟ᱾ ᱟᱪᱪᱷᱟ, ᱴᱷᱤᱠ, ᱴᱷᱤᱠ, ᱴᱷᱤᱠ᱾ ᱟᱹᱰᱤ ᱨᱟᱹᱥᱠᱟᱹ ᱠᱷᱚᱵᱚᱨ ᱦᱚᱸ᱾ ᱛᱚᱵᱮ ᱜᱟᱛᱮ ᱠᱚ, ᱱᱚᱜᱼᱚᱭ ᱯᱮ ᱟᱸᱡᱚᱢ ᱠᱮᱫ ᱛᱟᱵᱚᱱᱟ, ᱛᱤᱦᱤᱧ ᱚᱠᱟ ᱱᱚᱣᱟ ᱴᱟᱺᱰᱤ ᱨᱮ ᱵᱮᱡᱷᱟᱭ ᱡᱚᱥ ᱠᱮᱫ, ᱩᱱᱤ ᱫᱚ 1000 ᱴᱟᱠᱟᱭ ᱯᱟᱲᱟᱣᱱᱟ ᱤᱱᱟᱢ, ᱟᱨ ᱩᱱᱤ ᱚᱠᱚᱭ ᱡᱚᱥ ᱠᱮᱫ, ᱩᱱᱤ ᱫᱚ ᱥᱟᱹᱜᱩᱱ ᱡᱟᱶᱟᱭ ᱢᱮᱱᱛᱮ ᱠᱚ ᱢᱟᱱᱟᱣ ᱠᱮᱫᱮᱭᱟ᱾ ᱟᱨ ᱩᱱᱤ ᱫᱚ ᱡᱚᱛᱚ ᱱᱚᱣᱟ ᱟᱛᱳ ᱨᱮ ᱛᱤᱱᱟᱹᱜ ᱞᱮᱠᱷᱟ ᱦᱚᱲ ᱢᱮᱱᱟᱜ ᱠᱚᱣᱟ, ᱩᱱᱠᱩ ᱴᱷᱮᱱ ᱪᱟᱞᱟᱜ ᱠᱟᱱᱟ ᱟᱨ ᱩᱱᱤ ᱡᱚᱢ ᱧᱩᱭ ᱯᱟᱲᱟᱜᱼᱟ᱾ ᱢᱟ ᱛᱚᱵᱮ ᱡᱚᱛᱚ ᱠᱚ ᱡᱚᱢ ᱜᱩᱡᱩᱜ ᱟᱭ ᱥᱮ ᱡᱚᱢ ᱵᱟᱝ, ᱡᱚᱢ ᱜᱩᱡᱩᱜ ᱫᱚ ᱵᱟᱝ᱾ ᱢᱟᱹᱫᱟᱹᱭ ᱩᱱᱤ ᱩᱱᱠᱩ ᱚᱲᱟᱜ ᱛᱮ ᱢᱟᱹᱫᱟᱹᱭ ᱤᱫᱤ ᱠᱚᱣᱟ᱾ ᱟᱨ ᱩᱱᱠᱩ ᱚᱲᱟᱜ ᱛᱮ ᱢᱟᱹᱫᱟᱹᱭ ᱩᱱᱤ ᱤᱫᱤ ᱠᱟᱭ ᱛᱟᱵᱚᱱᱟ᱾ ᱟᱫᱚ ᱢᱟ ᱛᱤᱦᱤᱧᱟᱜ ᱱᱚᱣᱟ ᱟᱛᱳ ᱨᱮᱱᱟᱜ ᱵᱮᱡᱷᱟ ᱫᱚ ᱱᱤᱝᱠᱟ ᱜᱮᱵᱚᱱ ᱢᱩᱪᱟᱹᱫ ᱠᱮᱫᱟ᱾ ᱢᱟ ᱮᱱᱠᱷᱟᱱ ᱡᱚᱛᱚ ᱠᱚ, ᱱᱩᱭ ᱡᱚᱜᱽ ᱢᱟᱹᱡᱷᱤ ᱢᱮᱱᱟᱭᱟ, ᱱᱚᱛᱮ ᱪੌᱠᱤᱫᱟᱨ ᱢᱮᱱᱟᱜ ᱠᱚᱣᱟ, ᱞᱮᱠᱷᱟ ᱦᱚᱲ ᱠᱚ, ᱢᱟ ᱡᱚᱛᱚ ᱠᱚ ᱢᱮᱱᱠᱷᱟᱱ ᱡᱚᱦᱟᱨ ᱜᱮ᱾ ᱡᱚᱦᱟᱨ, ᱡᱚᱦᱟᱨ᱾ ᱡᱚᱦᱟᱨ, ᱡᱚᱦᱟᱨ᱾